ᱵᱟᱨᱭᱟ ᱦᱩᱰᱤᱧ ᱠᱩᱲᱤ ᱜᱤᱫᱽᱨᱟᱹ ᱥᱟᱶᱛᱮ ᱦᱩᱭᱱᱟ ᱥᱟᱢᱩᱦᱤᱠ ᱱᱟᱦᱟᱪᱟᱨ᱾ ᱧᱤᱫᱟᱹ ᱰᱨᱟᱢᱟ ᱤᱫᱤ ᱠᱟᱛᱮ ᱟᱹᱰᱤ ᱱᱚᱝᱠᱟᱱ ᱛᱤᱨᱞᱟᱹ ᱠᱚ ᱥᱟᱶ ᱥᱮ ᱦᱩᱰᱤᱧ ᱦᱩᱰᱤᱧ ᱠᱩᱲᱤ ᱜᱤᱫᱽᱨᱟᱹ ᱪᱮᱛᱟᱱ ᱨᱮ ᱱᱚᱝᱠᱟᱱ ᱜᱷᱚᱴᱚᱱ ᱵᱟᱹᱲᱛᱤ ᱠᱟᱭᱛᱮ ᱧᱮᱞᱚᱜ ᱠᱟᱱᱟ᱾ ᱠᱚ ᱵᱚᱲᱦᱮ ᱦᱤᱡᱩᱜ ᱠᱟᱱᱟ, ᱢᱮᱱᱠᱷᱟᱱ ᱜᱟᱨᱡᱮᱱ ᱠᱚ ᱥᱟᱶᱛᱮ ᱥᱟᱶᱛᱟ ᱨᱮᱱ ᱟᱹᱜᱩᱣᱟᱹᱱ ᱠᱚᱦᱚᱸ ᱱᱚᱣᱟ ᱤᱫᱤ ᱠᱟᱛᱮ ᱟᱹᱠᱷᱤᱨ ᱥᱟᱱᱛᱟᱲ ᱥᱟᱶᱛᱟ ᱨᱮ ᱟᱹᱰᱤ ᱢᱟᱨᱟᱝ ᱠᱩᱠᱞᱤ ᱨᱟᱠᱟᱵ ᱠᱟᱱᱟ, ᱡᱟᱦᱟᱸ ᱫᱚ ᱥᱟᱶᱛᱟ ᱥᱩᱥᱟᱹᱨᱤᱭᱟᱹ ᱠᱚ ᱡᱟᱦᱟᱸ ᱠᱚ ᱞᱟᱹᱭᱚᱜ ᱛᱟᱦᱮᱱᱟ ᱥᱮ ᱥᱟᱶᱛᱟ ᱥᱩᱥᱟᱹᱨᱤᱭᱟᱹ ᱡᱟᱦᱟᱸ ᱫᱚ ᱥᱟᱶᱛᱟ ᱵᱷᱟᱹᱞᱟᱹᱭ ᱞᱟᱹᱜᱤᱫ ᱠᱚ ᱠᱟᱹᱢᱤ ᱛᱟᱦᱮᱱᱟ, ᱩᱱᱠᱩ ᱟᱹᱠᱷᱤᱨ ᱱᱚᱣᱟ ᱤᱫᱤ ᱠᱟᱛᱮ ᱵᱟᱹᱲᱛᱤ ᱠᱟᱭᱛᱮ ᱠᱟᱛᱷᱟ ᱪᱮᱫᱟᱜ ᱵᱟᱝ ᱠᱚ ᱨᱚᱲᱮᱜᱼᱟ? ᱱᱚᱣᱟ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱛᱮᱦᱮᱧ ᱢᱤᱫ ᱠᱷᱚᱵᱚᱨ ᱡᱟᱦᱟᱸ ᱫᱚ ᱥᱮᱴᱮᱨ ᱦᱤᱡᱩᱜ ᱠᱟᱱᱟ, ᱡᱟᱦᱟᱸ ᱫᱚ ᱜᱤᱨᱤᱰᱤ ᱡᱤᱞᱟ ᱠᱷᱚᱱᱟᱜ ᱢᱤᱫ ᱢᱟᱨᱟᱝ ᱠᱷᱚᱵᱚᱨ, ᱡᱟᱦᱟᱸ ᱫᱚ ᱜᱤᱨᱤᱰᱤ ᱡᱤᱞᱟ ᱨᱮ ᱢᱮᱱᱟᱜ ᱟᱠᱟᱫ ᱯᱤᱨᱴᱟᱬ ᱯᱨᱚᱠᱷᱚᱸᱰ ᱚᱱᱛᱚᱨᱜᱚᱛ ᱨᱮ ᱢᱤᱫ ᱰᱨᱟᱢᱟ ᱚᱠᱛᱮ, ᱡᱟᱦᱟᱸ ᱫᱚ ᱚᱱᱟ ᱥᱩᱨ ᱨᱮᱭᱟᱜ ᱴᱚᱴᱷᱟ ᱨᱮ ᱡᱟᱦᱟᱸ ᱡᱟᱛᱨᱟ ᱛᱟᱦᱮᱸ ᱠᱟᱱ, ᱚᱱᱟ ᱡᱟᱛᱨᱟ ᱧᱮᱞ ᱞᱟᱹᱜᱤᱫ ᱛᱮ ᱵᱟᱨᱭᱟ ᱠᱩᱲᱤ ᱜᱤᱫᱟᱹᱨ ᱡᱟᱛᱨᱟ ᱧᱮᱞ ᱠᱤᱱ ᱥᱮᱱ ᱞᱮᱱᱟ᱾ ᱢᱮᱱᱠᱷᱟᱱ ᱛᱟᱞᱟ ᱟᱫᱷᱟ ᱧᱤᱫᱟᱹ ᱢᱮᱞᱟ ᱴᱟᱺᱰᱤ ᱠᱷᱚᱱ ᱨᱩᱣᱟᱹᱲ ᱚᱠᱛᱮ ᱩᱱᱠᱤᱱ ᱥᱟᱶᱛᱮ ᱦᱩᱭᱮᱱᱟ ᱥᱟᱢᱩᱦᱤᱠ ᱱᱟᱦᱟᱪᱟᱨ᱾ ᱱᱚᱣᱟ ᱤᱫᱤ ᱠᱟᱛᱮ ᱚᱱᱟ ᱥᱩᱨ ᱥᱩᱯᱩᱨ ᱨᱮᱱ ᱦᱚᱲ ᱱᱤᱛᱚᱜ ᱟᱹᱰᱤ ᱨᱟᱸᱜᱟᱣ ᱨᱮ ᱢᱮᱱᱟᱜ ᱟᱠᱟᱫ ᱠᱚᱣᱟ᱾ ᱩᱱᱠᱩᱣᱟᱜ ᱢᱮᱱ ᱡᱮ ᱡᱟᱦᱟᱸ ᱛᱤᱱ ᱫᱷᱟᱹᱵᱤᱡ ᱱᱩᱠᱤᱱ ᱛᱤᱨᱞᱟᱹ ᱥᱮ ᱱᱩᱠᱤᱱ ᱠᱩᱲᱤ ᱜᱤᱫᱽᱨᱟᱹ ᱱᱮᱭᱟᱭ ᱵᱟᱝᱠᱤᱱ ᱧᱟᱢᱟ, ᱛᱚᱠᱷᱚᱱ ᱫᱷᱟᱹᱨᱤᱡ ᱚᱱᱟ ᱥᱩᱨ ᱥᱩᱯᱩᱨ ᱨᱮᱱ ᱦᱚᱲ ᱛᱷᱤᱨ ᱵᱟᱝ ᱠᱚ ᱛᱟᱦᱮᱱᱟ᱾ ᱱᱚᱝᱠᱟ ᱤᱫᱤ ᱠᱟᱛᱮ ᱩᱱ ᱚᱠᱛᱮ ᱨᱮᱜᱮ ᱚᱱᱟ ᱯᱤᱨᱴᱟᱬ ᱯᱨᱚᱠᱷᱚᱸᱰ ᱚᱱᱛᱚᱨᱜᱚᱛ ᱨᱮ ᱢᱮᱱᱟᱜ ᱟᱠᱟᱫ ᱦᱟᱨᱞᱟᱰᱤ OP ᱨᱮ ᱥᱮᱱ ᱠᱟᱛᱮ ᱚᱱᱟ ᱤᱫᱤ ᱠᱟᱛᱮ ᱢᱟᱢᱞᱟ ᱠᱚ ᱚᱞ ᱠᱮᱜᱼᱟ᱾ ᱟᱨ ᱩᱱᱠᱩᱣᱟᱜ ᱠᱷᱚᱡᱽ ᱡᱮ ᱞᱚᱜᱚᱱ ᱠᱷᱚᱱ ᱞᱚᱜᱚᱱ ᱟᱨᱳᱯᱤ ᱠᱚ ᱥᱟᱹᱡᱟᱹᱭ ᱠᱚ ᱧᱟᱢ ᱢᱟ ᱢᱮᱱᱛᱮ᱾ ᱢᱮᱱᱠᱷᱟᱱ ᱱᱤᱛᱚᱜ ᱧᱮᱞᱚᱜ ᱠᱟᱱᱟ ᱵᱟᱹᱲᱛᱤ ᱠᱟᱭᱛᱮ ᱟᱹᱰᱤ ᱡᱟᱭᱜᱟ ᱨᱮᱜᱮ ᱱᱟᱦᱟᱜ ᱡᱟᱛᱨᱟ ᱧᱤᱫᱟᱹ ᱰᱨᱟᱢᱟ ᱤᱫᱤ ᱠᱟᱛᱮ ᱟᱹᱰᱤ ᱱᱚᱝᱠᱟᱱ ᱛᱤᱨᱞᱟᱹ ᱠᱚ ᱥᱟᱶ ᱥᱮ ᱦᱩᱰᱤᱧ ᱦᱩᱰᱤᱧ ᱠᱩᱲᱤ ᱜᱤᱫᱽᱨᱟᱹ ᱪᱮᱛᱟᱱ ᱨᱮ ᱱᱚᱝᱠᱟᱱ ᱜᱷᱚᱴᱚᱱ ᱵᱟᱹᱲᱛᱤ ᱠᱟᱭᱛᱮ ᱧᱮᱞᱚᱜ ᱠᱟᱱᱟ᱾ ᱢᱮᱱᱠᱷᱟᱱ ᱱᱚᱣᱟ ᱨᱮ ᱟᱹᱠᱷᱤᱨ ᱥᱚᱢᱟᱡᱽ ᱨᱮᱱ ᱦᱚᱲ ᱠᱚ ᱥᱮ ᱡᱟᱦᱟᱸᱭ ᱩᱱᱠᱩ ᱦᱩᱰᱤᱧ ᱦᱩᱰᱤᱧ ᱵᱟᱝ ᱡᱟᱦᱟᱸᱭ ᱠᱩᱲᱤ ᱜᱤᱫᱟᱹᱨ ᱠᱚᱨᱮᱱ ᱜᱟᱨᱡᱮᱱ ᱟᱹᱠᱷᱤᱨ ᱱᱩᱠᱩ ᱠᱩᱲᱤ ᱜᱤᱫᱽᱨᱟᱹ ᱟᱠᱚ ᱮᱥᱠᱟᱨ ᱟᱨ ᱵᱟᱝ ᱪᱮᱫᱟᱜ ᱠᱚ ᱥᱮᱱ ᱦᱚᱪᱚ ᱟᱠᱚ ᱠᱟᱱᱟ ᱢᱮᱞᱟ? ᱱᱚᱣᱟ ᱢᱤᱫᱴᱮᱱ ᱟᱹᱰᱤ ᱢᱟᱨᱟᱝ ᱠᱩᱠᱞᱤ ᱜᱮ ᱨᱟᱠᱟᱵ ᱠᱟᱱᱟ᱾ ᱡᱟᱦᱟᱸᱭ ᱩᱱᱠᱩ ᱜᱟᱨᱡᱮᱱ ᱴᱷᱮᱱ, ᱡᱟᱦᱟᱸᱭ ᱫᱚ ᱟᱠᱚᱨᱮᱱ ᱠᱩᱲᱤ ᱜᱤᱫᱽᱨᱟᱹ ᱠᱚ ᱮᱠᱞᱟ ᱢᱮᱞᱟ ᱧᱮᱞ ᱥᱮ ᱰᱨᱟᱢᱟ ᱧᱮᱞ ᱠᱚ ᱠᱳᱞᱮᱫ ᱠᱚ, ᱩᱱᱠᱩ ᱪᱮᱛᱟᱱ ᱨᱮ ᱢᱤᱫ ᱢᱟᱨᱟᱝ ᱠᱩᱠᱞᱤ ᱦᱩᱭᱩᱜ ᱠᱟᱱᱟ᱾ ᱪᱮᱫᱟᱜ ᱥᱮ ᱱᱤᱛᱟᱜ ᱱᱟᱦᱟᱜ ᱡᱩᱜᱽ ᱨᱮ ᱡᱮᱛᱮ ᱦᱚᱲ ᱜᱮᱵᱚᱱ ᱵᱟᱲᱟᱭᱮᱜᱼᱟ ᱡᱮ ᱢᱮᱞᱟ ᱴᱟᱺᱰᱤ ᱨᱮ ᱟᱹᱰᱤ ᱵᱟᱹᱲᱛᱤ ᱠᱟᱭᱛᱮ ᱦᱟᱺᱰᱤ ᱨᱮᱭᱟᱜ ᱪᱚᱞᱚᱱ ᱢᱮᱱᱟᱜᱼᱟ, ᱟᱨ ᱦᱟᱺᱰᱤ ᱧᱩ ᱠᱟᱛᱮ ᱟᱹᱰᱤ ᱜᱟᱱ ᱱᱚᱝᱠᱟᱱ ᱵᱷᱟᱝᱠᱟᱲᱟ ᱠᱚ ᱢᱮᱱᱟᱜ ᱠᱚᱣᱟ, ᱡᱟᱦᱟᱸᱭ ᱫᱚ ᱠᱩᱲᱤ ᱜᱤᱫᱽᱨᱟᱹ ᱪᱮᱛᱟᱱ ᱟᱹᱰᱤ ᱞᱮᱠᱟᱱᱟᱜ ᱵᱮᱵᱟᱹᱲᱤᱡ ᱠᱟᱹᱢᱤ ᱞᱟᱹᱜᱤᱫ ᱛᱮᱦᱚᱸ ᱠᱚ ᱵᱚᱲᱦᱮ ᱦᱤᱡᱩᱜ ᱠᱟᱱᱟ᱾ ᱢᱮᱱᱠᱷᱟᱱ ᱜᱟᱨᱡᱮᱱ ᱠᱚ ᱥᱟᱶᱛᱮ ᱥᱟᱶᱛᱟ ᱨᱮᱱ ᱟᱹᱜᱩᱣᱟᱹᱱ ᱠᱚᱦᱚᱸ ᱱᱚᱣᱟ ᱤᱫᱤ ᱠᱟᱛᱮ ᱟᱹᱠᱷᱤᱨ ᱥᱟᱠᱛ ᱠᱟᱨᱚᱱ ᱥᱮ ᱥᱟᱠᱛ ᱱᱤᱭᱚᱢ ᱪᱮᱫᱟᱜ ᱵᱟᱝ ᱠᱚ ᱩᱴᱷᱟᱹᱣᱮᱜᱼᱟ ᱡᱮ ᱧᱤᱫᱟᱹ ᱰᱨᱟᱢᱟ ᱵᱚᱱᱫ ᱞᱟᱹᱠᱛᱤ? ᱱᱚᱣᱟ ᱢᱤᱫᱴᱮᱡ ᱥᱟᱱᱛᱟᱲ ᱥᱟᱶᱛᱟ ᱨᱮ ᱟᱹᱰᱤ ᱢᱟᱨᱟᱝ ᱠᱩᱠᱞᱤ ᱨᱟᱠᱟᱵ ᱠᱟᱱᱟ, ᱡᱟᱦᱟᱸ ᱫᱚ ᱥᱟᱶᱛᱟ ᱥᱩᱥᱟᱹᱨᱤᱭᱟᱹ ᱠᱚ ᱡᱟᱦᱟᱸ ᱠᱚ ᱞᱟᱹᱭᱚᱜ ᱛᱟᱦᱮᱱᱟ ᱥᱮ ᱥᱟᱶᱛᱟ ᱥᱩᱥᱟᱹᱨᱤᱭᱟᱹ ᱡᱟᱦᱟᱸ ᱫᱚ ᱥᱟᱶᱛᱟ ᱵᱷᱟᱹᱞᱟᱹᱭ ᱞᱟᱹᱜᱤᱫ ᱠᱚ ᱠᱟᱹᱢᱤ ᱛᱟᱦᱮᱱᱟ, ᱩᱱᱠᱩ ᱟᱹᱠᱷᱤᱨ ᱱᱚᱣᱟ ᱤᱫᱤ ᱠᱟᱛᱮ ᱵᱟᱹᱲᱛᱤ ᱠᱟᱭᱛᱮ ᱠᱟᱛᱷᱟ ᱪᱮᱫᱟᱜ ᱵᱟᱝ ᱠᱚ ᱨᱚᱲᱮᱜᱼᱟ? ᱱᱚᱣᱟ ᱫᱚ ᱢᱤᱫᱴᱮᱡ ᱟᱹᱰᱤ ᱢᱟᱨᱟᱝ ᱠᱩᱠᱞᱤ ᱜᱮ ᱛᱟᱦᱮᱱ ᱠᱟᱱᱟ᱾ ᱢᱟ ᱮᱱᱠᱷᱟᱱ ᱱᱚᱝᱠᱟ ᱜᱮ ᱫᱤᱱᱟᱹᱢ ᱦᱤᱞᱳᱜ ᱟᱵᱚ ᱥᱟᱱᱛᱟᱲ ᱥᱚᱢᱟᱡᱽ ᱨᱮ ᱡᱟᱦᱟᱸ ᱨᱮᱭᱟᱜ ᱜᱮᱵᱚᱱ ᱢᱮᱱ, ᱱᱤᱛᱚᱜ ᱟᱹᱰᱤ ᱜᱟᱱ ᱡᱟᱭᱜᱟ ᱨᱮ ᱧᱤᱫᱟᱹ ᱰᱨᱟᱢᱟ ᱠᱷᱟᱹᱛᱤᱨ ᱛᱮ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱟᱨ ᱚᱠᱟ ᱠᱚᱨᱮ ᱫᱚ ᱠᱚᱲᱟ ᱜᱤᱫᱽᱨᱟᱹ ᱡᱟᱦᱟᱸ ᱨᱮᱫᱚ ᱠᱚ ᱫᱟᱞ ᱜᱚᱡᱮᱫ ᱠᱚᱣᱟ, ᱡᱟᱦᱟᱸ ᱫᱚ ᱯᱟᱨᱚᱢᱮᱱ ᱚᱠᱛᱮ ᱥᱟᱱᱛᱟᱲ ᱯᱟᱨᱜᱟᱱᱟ ᱨᱮᱭᱟᱜ ᱠᱷᱚᱵᱚᱨ ᱵᱚᱱ ᱵᱟᱲᱟᱭ ᱞᱮᱜᱼᱟ ᱡᱮ ᱢᱮᱞᱟ ᱠᱷᱚᱱ ᱨᱩᱣᱟᱹᱲ ᱚᱠᱛᱮ ᱢᱤᱫ ᱥᱟᱱᱛᱟᱲ ᱠᱚᱲᱟ ᱜᱤᱫᱽᱨᱟᱹ ᱠᱚ ᱫᱟᱞ ᱜᱚᱡ ᱠᱮᱫᱮᱭᱟ᱾ ᱱᱤᱛᱚᱜ ᱧᱮᱞᱚᱜ ᱠᱟᱱᱟ ᱡᱟᱛᱨᱟ ᱤᱫᱤ ᱛᱮ ᱟᱹᱰᱤ ᱜᱟᱱ ᱡᱟᱭᱜᱟ ᱨᱮ ᱟᱹᱰᱤ ᱞᱮᱠᱟᱱᱟᱜ ᱥᱟᱱᱛᱟᱲ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱥᱮ ᱥᱟᱱᱛᱟᱲ ᱪᱮᱛᱟᱱ ᱫᱟᱞ ᱜᱚᱯᱚᱡ ᱨᱮᱭᱟᱜ ᱠᱷᱚᱵᱚᱨ ᱟᱹᱰᱤ ᱜᱮ ᱵᱟᱹᱲᱛᱤ ᱧᱮᱞ ᱧᱟᱢᱚᱜ ᱠᱟᱱᱟ᱾ ᱱᱚᱣᱟ ᱫᱚ ᱢᱤᱫᱴᱮᱡ ᱥᱟᱱᱛᱟᱲ ᱥᱚᱢᱟᱡᱽ ᱞᱟᱹᱜᱤᱫ ᱟᱹᱰᱤ ᱢᱟᱨᱟᱝ ᱜᱷᱟᱴᱟᱱ ᱞᱮᱠᱟ ᱥᱟᱹᱵᱤᱫᱚᱜ ᱠᱟᱱᱟ, ᱡᱟᱦᱟᱸ ᱧᱤᱫᱟᱹ ᱡᱟᱛᱨᱟ᱾ ᱛᱚ ᱱᱤᱛᱚᱜ ᱟᱯᱮᱭᱟᱜ ᱨᱟᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ, ᱟᱹᱠᱷᱤᱨ ᱡᱟᱦᱟᱸᱭ ᱜᱤᱫᱽᱨᱟᱹ ᱠᱚ ᱟᱠᱚᱨᱮᱱ ᱜᱤᱫᱽᱨᱟᱹ ᱟᱹᱠᱷᱤᱨ ᱪᱮᱫᱟᱜ ᱠᱚ ᱠᱳᱞᱮᱫ ᱠᱚᱣᱟ ᱧᱤᱫᱟᱹ? ᱱᱚᱣᱟ ᱢᱟ ᱥᱟᱱᱟᱢ ᱠᱷᱚᱱ ᱢᱟᱨᱟᱝ ᱜᱟᱹᱞᱛᱤ ᱜᱟᱨᱡᱮᱱ ᱠᱚᱣᱟᱜ ᱦᱚᱸ ᱠᱟᱱᱟ᱾ ᱟᱨ ᱥᱟᱶᱛᱮ ᱡᱟᱦᱟᱸ ᱱᱚᱣᱟ ᱥᱩᱥᱟᱹᱨᱤᱭᱟᱹ ᱠᱚᱣᱟᱜ ᱱᱚᱣᱟ ᱤᱫᱤ ᱠᱟᱛᱮ ᱠᱮᱴᱮᱡ ᱠᱟᱫᱟᱢ ᱩᱴᱷᱟᱹᱣ ᱞᱟᱹᱠᱛᱤ ᱠᱟᱱᱟ, ᱱᱚᱣᱟ ᱦᱚᱸ ᱟᱹᱰᱤ ᱜᱮ ᱞᱟᱹᱠᱛᱤ ᱠᱟᱱᱟ᱾ ᱢᱮᱱᱠᱷᱟᱱ ᱟᱯᱮᱭᱟᱜ ᱨᱟᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ, ᱟᱹᱠᱷᱤᱨ ᱱᱚᱝᱠᱟ ᱜᱮ ᱡᱩᱫᱤ ᱥᱟᱱᱛᱟᱲ ᱛᱤᱨᱞᱟᱹ ᱪᱮᱛᱟᱱ ᱱᱟᱦᱟᱪᱟᱨ ᱦᱩᱭᱩᱜᱼᱟ, ᱚᱱᱟ ᱠᱚ ᱚᱠᱟ ᱞᱮᱠᱟᱛᱮ ᱴᱮᱠᱟᱣ ᱫᱟᱨᱟᱢ ᱦᱩᱭ ᱫᱟᱲᱮᱭᱟᱜᱼᱟ? ᱢᱟ ᱱᱚᱣᱟ ᱠᱚ ᱠᱩᱠᱞᱤ ᱟᱛᱮ ᱤᱧ ᱟᱯᱮ ᱴᱷᱮᱱᱤᱧ ᱤᱠᱟᱹᱣᱟᱫᱟ᱾ ᱟᱯᱮᱭᱟᱜ ᱞᱟᱹᱱᱟᱹᱭ ᱟᱨ ᱵᱟᱝ ᱟᱯᱮᱭᱟᱜ ᱛᱮᱞᱟ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱥᱟᱛᱟᱢ ᱟᱛᱮ ᱵᱚᱱ ᱧᱟᱯᱟᱢᱟ ᱟᱨᱦᱚᱸ ᱱᱚᱝᱠᱟ ᱜᱮ ᱥᱟᱱᱛᱟᱞᱤ GRD news ᱛᱟᱞᱟᱛᱮ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱡᱚᱦᱟᱨ᱾